ᱦᱮᱞᱳ ᱯᱷᱨᱮᱱᱰᱥ, ᱡᱚᱛᱚ ᱠᱚᱜᱮ ᱥᱟᱹᱜᱩᱱ ᱫᱟᱨᱟᱢ ᱤᱧᱟᱹᱜ ᱭᱩᱴᱤᱭᱩᱵ ᱪᱮᱱᱮᱞ ᱨᱮ᱾ ᱤᱧ ᱜᱮ ᱥᱟᱱᱛᱟᱞᱤ ᱵᱞᱚᱜᱟᱨ ᱠᱩᱱᱟᱹᱢᱤ᱾ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱭ ᱦᱳᱯ ᱵᱮᱥ ᱜᱮ ᱢᱮᱱᱟᱜ ᱯᱮᱭᱟ, ᱟᱨ ᱤᱧ ᱦᱚᱸ ᱵᱮᱥ ᱜᱮ ᱢᱤᱱᱟᱹᱧᱟ᱾ ᱟᱨ ᱛᱮᱦᱮᱧᱟᱜ ᱵᱞᱚᱜ ᱤᱧ ᱥᱴᱟᱨᱴ ᱮᱜᱼᱟ᱾ ᱱᱤᱛᱚᱜ ᱫᱚ ᱛᱟᱨᱟᱥᱤᱧ ᱠᱟᱱᱟ, ᱟᱨ ᱛᱮᱦᱮᱧ ᱫᱚ ᱪᱮᱫ ᱵᱟᱨ ᱠᱟᱱᱟ? ᱪᱮᱫ ᱵᱟᱨ ᱠᱟᱱᱟ? ᱡᱟᱭᱦᱳᱠ, ᱦᱤᱲᱤᱧ ᱠᱟᱜ ᱟᱹᱧ᱾ ᱛᱮᱦᱮᱧ ᱪᱮᱫ ᱵᱟᱨ ᱠᱟᱱᱟ, ᱚᱱᱟ ᱫᱚᱧ ᱦᱤᱲᱤᱧ ᱠᱟᱜᱼᱟ᱾ ᱟᱨ ᱱᱤᱛᱚᱜ ᱫᱚ ᱛᱟᱨᱟᱥᱤᱧᱚᱜ ᱠᱟᱱᱟ᱾ ᱟᱨ ᱪᱚᱞᱚ ᱛᱟᱦᱚᱞᱮ ᱛᱮᱦᱮᱧᱟᱜ ᱵᱞᱚᱜ ᱧᱮᱞ ᱛᱟᱵᱚᱱ ᱯᱮ᱾ ᱪᱮᱫ ᱠᱷᱟᱹᱛᱤᱨ ᱱᱚᱣᱟ ᱢᱟᱥᱠ ᱮᱢ ᱞᱟᱜᱟᱣ ᱟᱠᱟᱫ? ᱡᱷᱚᱛᱚ ᱞᱟᱹᱭ ᱟᱠᱚ ᱢᱮ᱾ Corona virus. ᱪᱮᱫ virus? Corona virus. Corona virus? ᱦᱮᱸ᱾ ᱚ, ᱠᱳᱨᱳᱱᱟ ᱵᱷᱟᱭᱨᱟᱥ ᱠᱷᱟᱹᱛᱤᱨ ᱢᱟᱥᱠ ᱦᱚᱨᱚᱜ ᱠᱟᱜᱼᱟᱭ᱾ ᱦᱳᱭ᱾ ᱟᱨ ᱤᱭᱟᱹ, ᱟᱨ ᱪᱮᱫ ᱠᱚᱢ ᱪᱤᱠᱟᱹᱭᱮᱫᱼᱟ? ᱟᱨ ᱠᱷᱮᱞ ᱮᱫ ᱟᱹᱧ᱾ ᱠᱷᱮᱞ ᱫᱚ ᱵᱟᱝ ᱥᱮ? ᱚ, ᱦᱮᱸ, ᱤᱧ ᱫᱚ ᱠᱷᱮᱞ ᱮᱫ ᱟᱹᱧ᱾ ᱪᱟᱞᱟᱣ ᱦᱚᱪᱚᱣᱟᱜ ᱢᱮ᱾ ᱱᱚᱜᱼᱚᱭ ᱛᱟᱨᱟ ᱟᱞᱮ ᱚᱲᱟᱜ ᱥᱟᱢᱟᱝ ᱨᱮᱱᱟᱜ ᱱᱚᱜᱼᱚᱭ ᱛᱟᱨᱟ ᱨᱟᱥᱛᱟ, ᱱᱚᱣᱟ ᱠᱚ ᱠᱚᱢᱯᱞᱤᱴ ᱟᱠᱟᱫᱼᱟ᱾ ᱟᱨ ᱫᱚᱢᱮ ᱪᱮᱦᱨᱟ ᱧᱮᱞᱚᱜ ᱠᱟᱱᱟ ᱱᱚᱣᱟ ᱥᱟᱭᱤᱰ, ᱱᱚᱜᱼᱚᱭ ᱛᱟᱨᱟ ᱱᱚᱣᱟ ᱥᱟᱭᱤᱰ᱾ ᱞᱟᱡᱟᱜ ᱠᱟᱱᱟᱢ? ᱢᱟ, ᱯᱟᱯᱟ ᱱᱚᱝᱠᱟ ᱞᱮᱫᱟᱭ᱾ ᱢᱟ, ᱦᱟᱭ ᱞᱟᱹᱭ ᱢᱮ᱾ ᱟᱨ ᱪᱮᱫ ᱮᱢ ᱪᱤᱠᱟᱹᱭᱮᱫᱼᱟ ᱱᱤᱛᱚᱜ? ᱞᱟᱹᱭ ᱟᱠᱚ ᱢᱮ᱾ ᱠᱚᱭᱚᱜ ᱢᱮ᱾ ᱵᱟᱲᱜᱮ ᱪᱟᱹᱥᱤ ᱠᱟᱹᱱᱟᱹᱧ᱾ ᱪᱟᱹᱥᱤ ᱠᱟᱱᱟᱭ᱾ ᱱᱚᱣᱟ ᱱᱤᱱᱴᱩᱠᱩ ᱨᱚᱦᱚᱭ ᱠᱟᱜᱼᱟᱭ ᱥᱩᱫᱷᱩ, ᱤᱱᱟᱹ ᱛᱮᱜᱮ ᱪᱟᱹᱥᱤ ᱠᱟᱱᱟᱭ᱾ ᱮᱞᱳᱵᱷᱮᱨᱟ ᱫᱟᱨᱮ ᱠᱚ ᱟᱨ ᱢᱟᱱᱤ ᱯᱞᱟᱱᱴ ᱠᱚ ᱟᱨ ᱵᱮᱸᱜᱟᱲ ᱫᱟᱨᱮ ᱠᱚ, ᱱᱚᱜᱼᱚᱭ ᱛᱟᱨᱟ, ᱱᱚᱜᱼᱚᱭ ᱛᱟᱨᱟ᱾ ᱟᱨ ᱢᱤᱫᱴᱟᱝ ᱤᱭᱟᱹ ᱫᱟᱨᱮ ᱨᱮ, ᱪᱮᱫ ᱫᱟᱨᱮ ᱪᱚᱠᱚ ᱞᱟᱹᱭᱟ, ᱱᱚᱜᱼᱚᱭ ᱛᱟᱨᱟ ᱟᱹᱰᱤ ᱪᱮᱦᱨᱟ ᱵᱟᱦᱟ ᱟᱠᱟᱱᱟ, ᱚᱱᱟᱛᱮ ᱵᱟᱞᱮ ᱢᱟᱜ ᱜᱤᱰᱤ ᱠᱟᱜ ᱠᱟᱱᱟ᱾ ᱱᱚᱜᱼᱚᱭ ᱛᱟᱨᱟ, ᱱᱚᱜᱼᱚᱭ ᱛᱟᱨᱟ, ᱱᱚᱜᱼᱚᱭ ᱛᱟᱨᱟ, ᱱᱚᱜᱼᱚᱭ ᱛᱟᱨᱟ, ᱟᱹᱰᱤ ᱪᱮᱦᱨᱟ ᱵᱟᱦᱟ ᱟᱠᱟᱱᱟ, ᱫᱚᱢᱮ ᱪᱮᱦᱨᱟ ᱧᱮᱞᱚᱜ ᱠᱟᱱᱟ᱾ ᱟᱨ ᱱᱤᱛᱚᱜ ᱤᱧ ᱚᱲᱟᱜ ᱠᱚᱧ ᱡᱚᱜᱟ᱾ ᱟᱨ ᱱᱩᱭ ᱛᱟᱨᱟ ᱦᱚᱯᱚᱱ ᱵᱤᱴᱤ ᱯᱩᱛᱩᱞ ᱫᱚᱦᱚ ᱟᱠᱟᱫᱮ ᱛᱟᱭᱟ, ᱡᱟᱢᱟ ᱯᱮᱱᱴ ᱠᱚ ᱚᱠᱟᱭᱮᱱ ᱛᱟᱭᱟ ᱦᱮᱸᱪᱚ᱾ ᱟᱞᱮ ᱱᱚᱜᱼᱚᱭ ᱛᱟᱨᱟ ᱛᱮᱦᱮᱧ ᱵᱟᱹᱫᱽ ᱞᱮ ᱦᱮᱡ ᱠᱟᱱᱟᱞᱮ᱾ ᱟᱨ ᱫᱚᱢᱮ ᱪᱮᱦᱨᱟ ᱵᱷᱮᱱᱰᱤ ᱫᱟᱨᱮ ᱠᱚ ᱦᱟᱨᱟ ᱟᱠᱟᱱᱟ᱾ ᱱᱚᱜᱼᱚᱭ ᱛᱟᱨᱟ, ᱱᱚᱣᱟ ᱠᱚᱫᱚ ᱵᱷᱮᱱᱰᱤ ᱫᱟᱨᱮ ᱠᱟᱱᱟ᱾ ᱟᱨ ᱦᱟᱱᱮ ᱛᱟᱨᱟ, ᱦᱟᱱᱮ ᱦᱟᱱᱟᱴᱟᱜ ᱵᱟᱹᱫᱽ, ᱚᱱᱟ ᱫᱚ ᱴᱚᱢᱮᱴᱳ ᱫᱟᱨᱮ᱾ ᱥᱩᱨ ᱪᱟᱞᱟᱣ ᱠᱟᱛᱮ ᱤᱧ ᱩᱫᱩᱜ ᱟᱯᱮ ᱠᱟᱱᱟ, ᱦᱮᱸ ᱥᱮ᱾ ᱫᱚᱢᱮ ᱪᱮᱦᱨᱟ ᱦᱟᱨᱟ ᱟᱠᱟᱱᱟ ᱟᱨ ᱵᱷᱮᱱᱰᱤ ᱡᱚ ᱟᱠᱟᱱᱟ᱾ ᱱᱚᱜᱼᱚᱭ ᱛᱚᱨᱟ ᱜᱟᱯᱟ ᱦᱟᱸᱜ ᱞᱮ ᱛᱩᱫᱟ ᱵᱷᱮᱱᱰᱤ ᱫᱚ᱾ ᱟᱨ ᱪᱮᱫ ᱠᱚ ᱞᱟᱹᱭᱟ, ᱱᱚᱜᱼᱚᱭ ᱛᱚᱨᱟ ᱱᱚᱣᱟ ᱫᱚ ᱦᱩᱭᱩᱜ ᱠᱟᱱᱟ ᱴᱚᱢᱮᱴᱳ᱾ ᱱᱚᱜᱼᱚᱭ ᱛᱚᱨᱟ ᱦᱟᱱᱮ ᱦᱟᱸᱰᱮ ᱢᱩᱪᱟᱹᱫ ᱫᱷᱟᱹᱨᱤᱡ ᱴᱚᱢᱮᱴᱳ, ᱴᱚᱢᱮᱴᱳ ᱦᱩᱭ ᱦᱚᱸ ᱦᱩᱭ ᱟᱠᱟᱱᱟ᱾ ᱱᱚᱜᱼᱚᱭ ᱛᱟᱨᱟ ᱴᱚᱢᱮᱴᱳ ᱦᱩᱭ ᱟᱠᱟᱱᱟ᱾ ᱱᱚᱜᱼᱚᱭ ᱛᱟᱨᱟ, ᱱᱚᱜᱼᱚᱭ ᱛᱟᱨᱟ, ᱱᱚᱜᱼᱚᱭ ᱛᱟᱨᱟ᱾ ᱫᱚᱢᱮ ᱪᱮᱦᱨᱟ, ᱫᱚᱢᱮ ᱪᱮᱦᱨᱟ ᱴᱚᱢᱮᱴᱳ ᱡᱚ ᱟᱠᱟᱱᱟ᱾ ᱟᱨ ᱫᱚᱢᱮ ᱪᱮᱦᱨᱟ ᱧᱮᱞᱚᱜ ᱠᱟᱱᱟ᱾ ᱦᱩᱲᱩ ᱠᱚᱦᱚᱸ ᱟᱹᱰᱤ ᱢᱟᱨᱟᱝ ᱢᱟᱨᱟᱝ ᱦᱟᱨᱟ ᱟᱠᱟᱱ ᱛᱟᱞᱮᱭᱟ᱾ ᱩᱫᱩᱜ ᱟᱯᱮ ᱠᱟᱹᱱᱟᱹᱧ᱾ ᱟᱨ ᱱᱚᱣᱟ ᱥᱟᱭᱤᱰ ᱨᱮᱦᱚᱸ ᱱᱚᱜᱼᱚᱭ ᱛᱟᱨᱟ ᱵᱟᱨᱭᱟ ᱯᱮᱭᱟ ᱴᱚᱢᱮᱴᱳ ᱫᱟᱨᱮ ᱢᱮᱱᱟᱜ ᱜᱮᱭᱟ᱾ ᱱᱚᱜᱼᱚᱭ ᱛᱟᱨᱟ ᱱᱚᱣᱟ ᱨᱮᱦᱚᱸ ᱫᱚᱢᱮ ᱪᱮᱦᱨᱟ ᱴᱚᱢᱮᱴᱳ ᱡᱚ ᱟᱠᱟᱱᱟ᱾ ᱟᱨ ᱦᱟᱱᱮ ᱦᱟᱱᱟᱴᱟᱜ, ᱦᱟᱱᱮ ᱦᱟᱱᱟ ᱠᱚ, ᱚᱱᱟ ᱠᱚᱫᱚ ᱟᱹᱞᱩ ᱫᱟᱨᱮ ᱠᱟᱱᱟ᱾ ᱱᱚᱜᱼᱚᱭ ᱛᱟᱨᱟ, ᱱᱚᱜᱼᱚᱭ ᱛᱟᱨᱟ, ᱱᱚᱜᱼᱚᱭ ᱛᱟᱨᱟ᱾ ᱟᱨ ᱱᱚᱜᱼᱚᱭ ᱛᱟᱨᱟ ᱦᱩᱲᱩ ᱵᱟᱹᱫᱽ ᱨᱮ ᱱᱚᱜᱼᱚᱭ ᱦᱩᱲᱩ ᱟᱹᱰᱤ ᱢᱟᱨᱟᱝ ᱢᱟᱨᱟᱝ ᱦᱟᱨᱟ ᱟᱠᱟᱱᱟ᱾ ᱱᱚᱜᱼᱚᱭ ᱛᱟᱨᱟ ᱱᱚᱣᱟ ᱠᱚ ᱟᱲᱟᱜ ᱫᱚᱠᱚ ᱡᱚᱢ ᱜᱮᱭᱟ ᱠᱚ᱾ ᱟᱞᱚᱵᱤᱱ ᱜᱚᱫᱟ, ᱟᱞᱚᱵᱤᱱ ᱜᱚᱫᱟ, ᱟᱞᱚᱵᱤᱱ ᱜᱚᱫᱟ᱾ ᱚᱱᱟ ᱠᱚᱫᱚ ᱨᱮᱰᱚᱜᱼᱟ ᱦᱟᱸᱜ, ᱨᱮᱰᱚᱜᱼᱟ᱾ ᱟᱨᱟᱜ ᱟᱨᱟᱜ ᱧᱮᱞᱚᱜᱼᱟ, ᱩᱱ ᱥᱚᱢᱚᱭ ᱠᱚ ᱛᱩᱫᱟ᱾ ᱦᱮᱸ᱾ ᱱᱤᱛᱚᱜ ᱫᱚ ᱛᱟᱨᱟᱥᱤᱧ, ᱛᱟᱨᱟᱥᱤᱧ 5ᱴᱟ ᱵᱟᱡᱟᱜ ᱠᱟᱱᱟ᱾ 5ᱴᱟ ᱵᱟᱡᱟᱜ ᱠᱟᱱᱟ, ᱢᱚᱱᱮ ᱦᱚᱭ 5ᱴᱟ ᱵᱟᱡᱟᱜ ᱠᱟᱱᱟ, ᱜᱷᱚᱲᱤ ᱵᱟᱹᱧ ᱧᱮᱞ ᱠᱟᱜᱼᱟ᱾ ᱟᱨ ᱦᱳᱭ, ᱱᱚᱜᱼᱚᱭ ᱛᱟᱨᱟ ᱵᱷᱮᱱᱰᱤ ᱜᱟᱯᱟ ᱱᱟᱦᱟᱜ ᱞᱮ ᱜᱚᱫᱟ᱾ ᱦᱚᱸ, ᱪᱮᱫ ᱠᱟᱱᱟ ᱱᱚᱣᱟ? ᱱᱩᱭ ᱛᱟᱨᱟ ᱟᱞᱮᱭᱤᱡ ᱵᱟᱹᱵᱩ, ᱱᱩᱭ ᱫᱚ᱾ ᱡᱚᱛᱚ ᱦᱚᱲ ᱦᱟᱭ ᱞᱟᱹᱭ ᱯᱮ, ᱡᱚᱛᱚ ᱦᱚᱲ ᱞᱟᱹᱭ ᱯᱮ᱾ ᱡᱚᱛᱚ ᱦᱟᱸᱜ ᱚᱱᱟ ᱵᱮᱨᱮᱞ ᱢᱮᱨᱮᱞ ᱡᱚᱛᱚ ᱠᱚ᱾ ᱚ ᱵᱩᱱᱩ, ᱥᱚᱱᱟᱨᱮ ᱟᱢ ᱦᱟᱭ ᱞᱟᱹᱭ ᱢᱮ, ᱱᱟᱭ, ᱱᱟᱭ, ᱱᱟᱭ᱾ ᱱᱟᱛᱮ ᱠᱚᱭᱚᱜ᱾ ᱦᱟᱭ ᱞᱟᱹᱭ ᱢᱮ᱾ ᱞᱟᱹᱭ ᱢᱮ᱾ ᱟᱨ ᱩᱱᱤ ᱚᱠᱚᱭ ᱠᱟᱱᱟᱭ? ᱞᱟᱹᱭ ᱟᱠᱚ ᱢᱮ, ᱞᱟᱹᱭ ᱟᱠᱚ ᱢᱮ᱾ ᱚᱠᱚᱭ ᱠᱟᱱᱟᱭ? ᱵᱟᱹᱵᱩ ᱠᱟᱱᱟᱭ᱾ ᱵᱟᱹᱵᱩ ᱠᱟᱱᱟᱭ᱾ ᱵᱮᱨᱮᱞ ᱢᱮᱨᱮᱞ ᱡᱷᱚᱛᱚ ᱠᱚ ᱜᱚᱡ ᱪᱟᱵᱟ ᱠᱟᱜ ᱠᱟᱱᱟ ᱦᱟᱸᱜ᱾ ᱮᱠᱫᱚᱢ ᱵᱟᱝ ᱜᱚᱡ᱾ ᱱᱚᱜᱼᱚᱭ ᱛᱟᱨᱟ ᱢᱟᱹᱨᱤᱪ ᱫᱟᱨᱮ᱾ ᱱᱚᱣᱟ ᱫᱚ ᱪᱮᱫ ᱢᱟᱹᱨᱤᱪ ᱠᱟᱱᱟ? ᱱᱚᱜᱼᱚᱭ᱾ ᱵᱟᱠᱷᱨᱟ ᱵᱚ ᱨᱚᱦᱚᱭ ᱠᱟᱜᱼᱟ᱾ ᱚᱱᱟ ᱵᱷᱟᱜᱟᱲ ᱨᱮ ᱟᱹᱞᱤᱧ ᱟᱹᱜᱩ ᱠᱟᱜ᱾ ᱚ, ᱡᱷᱟᱞ ᱜᱮᱭᱟ? ᱠᱷᱩᱵ ᱴᱟ ᱵᱟᱝ ᱡᱷᱟᱞ᱾ ᱚ, ᱱᱚᱜᱼᱚᱭ ᱛᱟᱨᱟ ᱟᱲᱟᱜ ᱟᱲᱟᱜ ᱠᱟᱱᱟ ᱱᱚᱣᱟ ᱫᱚ᱾ ᱱᱚᱣᱟ ᱠᱚᱫᱚ ᱵᱮᱸᱜᱟᱲ ᱫᱟᱨᱮ, ᱱᱚᱰᱮ ᱟᱨᱚ ᱴᱚᱢᱮᱴᱳ ᱫᱟᱨᱮ᱾ ᱟᱨ ᱱᱚᱜᱼᱚᱭ ᱛᱟᱨᱟ ᱱᱚᱣᱟ ᱫᱚ ᱦᱚᱛᱚᱫ ᱫᱟᱨᱮ ᱠᱟᱱ ᱛᱟᱞᱮᱭᱟ᱾ ᱱᱚᱣᱟ ᱫᱚ ᱟᱨᱟᱜᱚᱜ ᱠᱟᱱᱟ, ᱪᱮᱫᱟᱜ ᱪᱚ᱾ ᱦᱚᱛᱚᱫ ᱰᱟᱴᱷᱟ ᱠᱟᱹᱴᱤᱡ ᱵᱟᱨᱭᱟ ᱯᱮᱭᱟ ᱜᱟᱱᱤᱧ ᱤᱫᱤ ᱛᱟᱨᱟᱭᱟ, ᱩᱛᱩᱭᱟᱹᱧ᱾ ᱦᱚᱛᱚᱫ ᱟᱲᱟᱜ ᱱᱤᱭᱟᱹ ᱜᱷᱟᱹᱲᱤᱡ ᱵᱷᱟᱹᱜᱤ ᱵᱩᱡᱷᱟᱹᱜᱼᱟ ᱥᱮ ᱵᱟᱝ ᱵᱩᱡᱷᱟᱹᱜᱼᱟ? ᱟᱨ ᱱᱚᱣᱟ ᱵᱟᱹᱫᱽ ᱨᱮᱫᱚ ᱪᱮᱫ ᱦᱚᱸ ᱵᱟᱠᱚ ᱨᱚᱦᱚᱭ ᱠᱟᱜᱼᱟ᱾ ᱦᱚᱛᱚᱫ ᱫᱟᱨᱮ, ᱦᱚᱛᱚᱫ ᱠᱚ ᱨᱚᱦᱚᱭ ᱠᱟᱜᱼᱟ᱾ ᱱᱚᱜᱼᱚᱭ ᱛᱟᱨᱟ ᱢᱤᱫᱴᱟᱝ, ᱤᱱᱟᱹ ᱛᱟᱭᱚᱢ ᱱᱚᱜᱼᱚᱭ ᱛᱟᱨᱟ ᱱᱚᱰᱮ ᱢᱤᱫᱴᱟᱝ ᱦᱚᱛᱚᱫ ᱫᱟᱨᱮ, ᱦᱟᱱᱮ ᱢᱤᱫᱴᱟᱝ, ᱱᱚᱰᱮ ᱫᱚ ᱦᱚᱛᱚᱫ ᱱᱟᱹᱲᱤ ᱞᱮ ᱨᱚᱦᱚᱭ ᱠᱟᱜᱼᱟ ᱞᱮ᱾ ᱟᱨ ᱫᱚᱢᱮ ᱪᱮᱦᱨᱟ ᱵᱩᱡᱷᱟᱹᱜ ᱠᱟᱱᱟ, ᱜᱨᱤᱱ ᱜᱮ᱾ ᱦᱚᱛᱚᱫ ᱫᱚ ᱱᱤᱛᱚᱜ ᱫᱚ ᱵᱟᱝ ᱡᱚᱜᱼᱟ, ᱯᱚᱨᱮ ᱡᱚᱜᱼᱟ᱾ ᱦᱚᱛᱚᱫ ᱫᱚ ᱵᱟᱝ ᱡᱚᱜᱼᱟ, ᱯᱚᱨᱮ ᱡᱚᱜᱼᱟ᱾ ᱟᱨ ᱜᱟᱯᱟ ᱥᱮᱛᱟᱜ ᱠᱚ ᱥᱮᱱ ᱟᱨᱞᱮ ᱦᱤᱡᱩᱜᱼᱟ, ᱵᱷᱮᱱᱰᱤ ᱠᱚ ᱜᱚᱫ᱾ ᱫᱮᱞᱟ, ᱫᱮᱞᱟ, ᱱᱚᱣᱟ ᱫᱷᱟᱨᱮ ᱛᱮ ᱫᱮᱞᱟ᱾ ᱟᱨ ᱱᱚᱜᱼᱚᱭ ᱛᱟᱨᱟ, ᱱᱚᱣᱟ ᱫᱚ ᱢᱟᱹᱨᱤᱪ ᱞᱮ ᱪᱟᱨᱟ ᱟᱠᱟᱫᱼᱟ ᱞᱮ᱾ ᱟᱨ ᱩᱫᱩᱜ ᱟᱯᱮ ᱠᱟᱹᱱᱟᱹᱧ, ᱦᱟᱸᱰᱮ ᱱᱟᱰᱮ ᱫᱷᱩᱱᱤᱭᱟᱹ ᱥᱟᱠᱟᱢ ᱞᱮ ᱮᱨ ᱟᱠᱟᱫᱼᱟ ᱞᱮ᱾ ᱱᱚᱜᱼᱚᱭ ᱛᱟᱨᱟ, ᱱᱚᱜᱼᱚᱭ ᱱᱚᱣᱟ ᱠᱚ ᱫᱚ ᱫᱷᱩᱱᱤᱭᱟᱹ ᱥᱟᱠᱟᱢ ᱠᱟᱱᱟ᱾ ᱱᱚᱜᱼᱚᱭ ᱱᱚᱣᱟ ᱠᱚ ᱫᱷᱩᱱᱤᱭᱟᱹ ᱠᱟᱱᱟ᱾ ᱱᱚᱜᱼᱚᱭ ᱛᱟᱨᱟ, ᱱᱚᱜᱼᱚᱭ ᱛᱟᱨᱟ, ᱱᱚᱣᱟ ᱠᱚ ᱫᱷᱩᱱᱤᱭᱟᱹ ᱥᱟᱠᱟᱢ ᱠᱟᱱᱟ᱾ ᱚᱱᱟ ᱵᱟᱹᱞᱛᱤ ᱫᱚ ᱦᱳᱭ, ᱱᱚᱛᱮ ᱨᱮ ᱛᱟᱦᱮᱱᱚᱜ᱾ ᱦᱮᱞᱳ ᱯᱷᱨᱮᱱᱰᱥ, ᱟᱨ ᱱᱤᱛᱚᱜ ᱟᱞᱮ ᱚᱲᱟᱜ ᱞᱮ ᱥᱮᱱᱚᱜ ᱠᱟᱱᱟᱞᱮ᱾ ᱚᱪᱚᱜ ᱠᱟᱱᱟ᱾ ᱟᱨ ᱟᱹᱭᱩᱵ ᱦᱤᱡᱩᱜ ᱠᱟᱱᱟ, ᱚᱱᱟ ᱠᱷᱟᱹᱛᱤᱨ ᱛᱮ ᱱᱤᱛᱚᱜ ᱚᱲᱟᱜ ᱪᱟᱞᱟᱜ ᱠᱟᱱᱟᱞᱮ ᱟᱞᱮ᱾ ᱡᱟᱦᱟᱸᱭ ᱡᱟᱦᱟᱸᱭ ᱞᱟᱜᱟᱜᱼᱟ ᱞᱟᱹᱭ ᱯᱮ, ᱱᱚᱸᱰᱮ ᱠᱷᱚᱱ ᱯᱮ ᱤᱫᱤ ᱫᱟᱲᱮᱭᱟᱜᱼᱟ ᱟᱞᱮᱭᱟᱜ ᱴᱚᱢᱮᱴᱳ, ᱵᱟᱹᱫᱽ ᱠᱷᱚᱱ ᱴᱚᱢᱮᱴᱳ᱾ ᱦᱟᱹᱱᱤ ᱪᱤᱠᱟᱹ ᱫᱟᱹᱲ ᱫᱟᱲᱮᱭᱟᱜ ᱠᱟᱱᱟ, ᱦᱟᱹᱱᱤ ᱧᱮᱞ ᱯᱮ᱾ ᱛᱤ ᱦᱟᱹᱥᱩ ᱠᱤᱫᱤᱧᱟ᱾ ᱦᱮᱞᱳ ᱯᱷᱨᱮᱱᱰᱥ, ᱟᱨ ᱱᱤᱛᱚᱜ ᱫᱚ ᱟᱞᱮᱭᱟᱜ ᱡᱷᱚᱛᱚ ᱦᱚᱲᱟᱜ ᱫᱟᱠᱟ ᱡᱚᱢ ᱠᱚ ᱠᱚᱢᱯᱞᱤᱴ ᱠᱟᱱ ᱛᱟᱞᱮᱭᱟ᱾ ᱟᱨ ᱚᱱᱮ ᱛᱟᱨᱟ ᱢᱚᱥᱟᱨᱤᱧ ᱴᱟᱸᱜᱟᱣ ᱟᱠᱟᱫ ᱠᱚᱣᱟ, ᱡᱷᱚᱛᱚ ᱦᱚᱲ ᱠᱚ ᱜᱤᱛᱤᱡ ᱟᱠᱟᱱᱟ᱾ ᱟᱨ ᱡᱟᱹᱯᱤᱫ ᱠᱮᱜᱼᱟ ᱠᱤᱱ ᱦᱚᱯᱚᱱ ᱵᱤᱴᱤ ᱟᱨ ᱢᱟᱨᱟᱝ ᱵᱤᱴᱤ ᱵᱟᱱᱟ ᱦᱚᱲ ᱜᱮ᱾ ᱟᱨ ᱤᱧ ᱫᱚ ᱱᱤᱛᱚᱜ ᱫᱚ ᱱᱚᱜᱼᱚᱭ ᱛᱟᱨᱟ ᱠᱚᱢᱯᱤᱭᱩᱴᱟᱨ ᱨᱤᱧ ᱫᱩᱲᱩᱵ ᱠᱟᱱᱟ, ᱵᱷᱤᱰᱤᱭᱳᱧ ᱮᱰᱤᱴᱮᱜᱼᱟ᱾ ᱟᱨ ᱱᱤᱛᱚᱜ ᱫᱚ ᱵᱟᱡᱟᱜ ᱠᱟᱱᱟ 10:30ᱴᱟ᱾ ᱱᱚᱰᱮ ᱜᱮ ᱤᱧᱟᱹᱜ ᱵᱷᱤᱰᱤᱭᱳᱧ ᱢᱩᱪᱟᱹᱫᱮᱜᱼᱟ᱾ ᱱᱟᱯᱟᱭ ᱛᱟᱦᱮᱱ ᱛᱟᱵᱚᱱ ᱯᱮ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾